अच्छा, अच्छा। पहले से नहीं कर रहे कुछ भी। अच्छा, चलिए, लेकिन कवर डांस करते हैं आप लोग ना? हाँ, हाँ, कवर डांस। अच्छा, ठीक। तो आप लोग साइड डांसर हैं, तो आप लोग को कैसा लग रहा है? बहुत मजा आया। ᱪᱮᱫ ᱞᱮᱠᱟ ᱧᱮᱞᱚᱜ ᱠᱟᱱᱟ? अच्छा लग रहा है। और ये जो आप लोग खुशी का बात है कि इस एल्बम में हमें काम करने का मौका मिला। हाँ, अच्छा, अच्छा। और आप लोग भी मतलब पहली बार जामताड़ा आ रहे हैं, तो हमारा जामताड़ा कैसा लग रहा है? बहुत अच्छा है। एकदम झकास, बोले तो एकदम झकास। पूरा झकास ना? पूरा झकास। ᱴᱷᱤᱠ ᱜᱮᱭᱟ, ᱩᱱᱠᱩ ᱰᱟᱱᱥᱟᱨ, ᱠᱩᱲᱤ ᱰᱟᱱᱥᱟᱨ ᱦᱚᱸᱧ ᱠᱩᱞᱤ ᱠᱮᱫ ᱠᱤᱱᱟ ᱟᱨ ᱠᱚᱲᱟ ᱰᱟᱱᱥᱟᱨ ᱦᱚᱸᱧ ᱠᱩᱞᱤ ᱠᱮᱫ ᱠᱤᱱᱟ᱾ ᱟᱹᱰᱤ ᱵᱮᱥ ᱵᱮᱥ ᱠᱟᱛᱷᱟ ᱠᱚ ᱞᱟᱹᱭ ᱠᱮᱫᱟ, ᱡᱮ ᱢᱮᱱᱛᱮ ᱟᱵᱚᱣᱟᱜ ᱡᱟᱢᱛᱟᱲᱟ ᱟᱹᱰᱤ ᱠᱚ ᱠᱩᱥᱤᱭᱟᱜ ᱠᱟᱱᱟ᱾ ᱟᱨ ᱱᱩᱠᱩ ᱫᱚ ᱵᱟᱝᱜᱟᱞ ᱨᱮᱱ ᱠᱟᱱᱟ ᱠᱚ, ᱟᱹᱰᱤ ᱱᱟᱯᱟᱭ, ᱟᱹᱰᱤ ᱪᱚᱨᱚᱠ ᱠᱚ ᱵᱩᱡᱷᱟᱹᱣ ᱮᱫᱟ ᱡᱟᱢᱛᱟᱲᱟ ᱨᱮ ᱦᱮᱡ ᱠᱟᱛᱮ᱾ ᱟᱨ ᱯᱮᱦᱞᱤ ᱵᱟᱨ ᱱᱚᱣᱟ ᱡᱟᱦᱟᱸ ᱵᱷᱤᱰᱤᱭᱳ ᱠᱚ ᱵᱮᱱᱟᱣᱮᱫ ᱠᱟᱱᱟ, ᱮᱞᱵᱟᱢ ᱠᱚ ᱵᱮᱱᱟᱣᱮᱫ ᱠᱟᱱᱟ, ᱚᱱᱟ ᱦᱚᱸ ᱟᱹᱰᱤ ᱢᱚᱡᱟ, ᱟᱹᱰᱤ ᱢᱚᱥᱛᱤ ᱠᱚ ᱟᱹᱭᱠᱟᱹᱣᱮᱫ ᱠᱟᱱᱟ᱾ ᱛᱚ ᱴᱷᱤᱠ ᱜᱮᱭᱟ, ᱟᱨᱚ ᱪᱮᱫ ᱠᱚᱵᱚᱱ ᱪᱤᱠᱟᱹᱭᱮᱫᱟ ᱥᱮ ᱪᱮᱫ ᱠᱚ ᱪᱤᱠᱟ ᱦᱩᱭᱩᱜᱼᱟ, ᱚᱱᱟ ᱵᱚᱱ ᱧᱮᱞᱟ ᱱᱤᱛᱚᱜ᱾ ᱛᱚᱵᱮ ᱴᱷᱤᱠ ᱜᱮᱭᱟ, ᱱᱚᱣᱟ ᱯᱮ ᱧᱮᱞᱟ ᱡᱮ ᱢᱮᱱᱛᱮ ᱥᱩᱴᱤᱝ ᱦᱚᱸ ᱟᱫᱷᱟ ᱟᱫᱷᱤ ᱯᱩᱨᱟᱹᱣ ᱠᱟᱱᱟ ᱟᱨ ᱟᱫᱷᱟ ᱵᱟᱹᱠᱤ ᱢᱮᱱᱟᱜᱼᱟ᱾ ᱟᱨ ᱥᱩᱴᱤᱝ ᱟᱫᱷᱟ ᱯᱩᱨᱟᱹᱣ ᱠᱟᱛᱮ ᱜᱮᱞᱮ ᱡᱤᱨᱟᱹᱣ ᱵᱟᱲᱟᱣ ᱠᱟᱱᱟ᱾ ᱟᱨ ᱱᱚᱜᱼᱚ ᱱᱩᱠᱩ ᱛᱤᱸᱜᱩ ᱵᱟᱲᱟᱣ ᱠᱟᱱᱟ ᱠᱚ᱾ ᱟᱫᱚ ᱴᱷᱤᱠ ᱜᱮᱭᱟ, ᱛᱷᱚᱲᱟ ᱜᱟᱱ ᱰᱟᱭᱨᱮᱠᱴᱚᱨ ᱟᱨ ᱠᱳᱨᱤᱭᱳᱜᱨᱟᱯᱷᱟᱨ ᱟᱨ ᱥᱤᱝᱜᱟᱨ, ᱩᱱᱠᱩ ᱠᱚᱣᱟᱜ ᱤᱱᱴᱟᱨᱵᱷᱤᱭᱩ ᱦᱟᱛᱟᱣ ᱵᱟᱹᱠᱤ ᱢᱮᱱᱟᱜᱼᱟ᱾ ᱩᱱᱠᱩ ᱠᱚᱵᱚᱱ ᱠᱩᱞᱤ ᱠᱚᱣᱟ ᱪᱮᱫ ᱞᱮᱠᱟ ᱯᱮ ᱵᱩᱡᱷᱟᱹᱣ ᱮᱫᱟ, ᱪᱮᱫ ᱞᱮᱠᱟ ᱵᱟᱝ, ᱟᱨ ᱪᱮᱫ ᱞᱮᱠᱟ ᱱᱚᱣᱟ ᱯᱮ ᱵᱮᱱᱟᱣᱮᱫ ᱠᱟᱱᱟ, ᱪᱮᱫ ᱞᱮᱠᱟ ᱵᱟᱝ, ᱚᱱᱟ ᱠᱚᱵᱚᱱ ᱠᱩᱞᱤ ᱡᱩᱛ ᱠᱚᱣᱟ᱾ ᱟᱨ ᱥᱟᱶᱛᱮ ᱤᱧᱟᱹᱜ ᱦᱚᱸ ᱠᱩᱪ ᱨᱤᱭᱮᱠᱥᱚᱱ ᱢᱮᱱᱟᱜᱼᱟ ᱚᱱᱟ ᱵᱷᱤᱰᱤᱭᱳ ᱨᱮ, ᱛᱚ ᱚᱱᱟ ᱵᱚᱱ ᱧᱮᱞ ᱫᱟᱲᱮᱭᱟᱜᱼᱟ᱾ ᱛᱚ ᱴᱷᱤᱠ ᱜᱮᱭᱟ, ᱧᱮᱞ ᱛᱟᱵᱚᱱ ᱯᱮ ᱦᱟᱸᱜ᱾ ᱱᱤᱛᱚᱜ ᱱᱚᱰᱮ ᱡᱟᱢᱛᱟᱲᱟ ᱱᱮᱞᱥᱚᱱ ᱢᱟᱴᱷ ᱨᱮᱞᱮ ᱦᱮᱡ ᱠᱟᱱᱟ, ᱡᱟᱦᱟᱸ ᱫᱚ ᱱᱚᱰᱮ ᱱᱤᱛᱚᱜ ᱥᱩᱴᱤᱝ ᱦᱩᱭᱩᱜ ᱞᱟᱹᱜᱤᱫ᱾ ᱟᱨ ᱩᱱᱠᱩ ᱦᱟᱸᱜ ᱠᱚ ᱦᱤᱡᱩᱜ ᱠᱟᱱᱟ ᱠᱚ ᱦᱤᱨᱳ ᱦᱤᱨᱳᱭᱤᱱ ᱠᱚ᱾ ᱟᱨ ᱯᱮ ᱧᱮᱞ ᱫᱟᱲᱮᱭᱟᱜᱼᱟ, ᱱᱚᱣᱟ ᱫᱚ ᱱᱮᱞᱥᱚᱱ ᱢᱟᱴᱷ ᱠᱟᱱᱟ, ᱱᱚᱰᱮ ᱡᱟᱢᱛᱟᱲᱟ ᱨᱮᱱᱟᱜ ᱱᱮᱞᱥᱚᱱ ᱢᱟᱴᱷ, ᱱᱚᱰᱮ ᱜᱮ ᱦᱟᱸᱜ ᱥᱩᱴᱤᱝ ᱦᱩᱭᱩᱜᱼᱟ ᱱᱤᱛᱚᱜ᱾ ᱛᱚ ᱴᱷᱤᱠ ᱜᱮᱭᱟ, ᱧᱮᱞ ᱵᱚᱱ ᱪᱮᱫ ᱞᱮᱠᱟ ᱱᱚᱰᱮ ᱥᱩᱴᱤᱝ ᱦᱩᱭᱩᱜ ᱠᱟᱱᱟ ᱟᱨ ᱪᱮᱫ ᱞᱮᱠᱟ ᱫᱚ ᱵᱟᱝ, ᱱᱤᱛᱚᱜ ᱵᱚᱱ ᱧᱮᱞᱟ᱾ ᱴᱷᱤᱠ ᱜᱮᱭᱟ, ᱟᱵᱚ ᱵᱚᱱ ᱧᱮᱞᱟ, ᱠᱚᱱᱴᱤᱱᱤᱭᱩ ᱨᱮ ᱛᱟᱦᱮᱱ ᱛᱟᱵᱚᱱ᱾ ᱦᱮᱸ, ᱯᱮ ᱧᱮᱞᱟ ᱡᱟᱢᱛᱟᱲᱟ ᱱᱮᱞᱥᱚᱱ ᱢᱟᱴᱷ ᱨᱮ ᱞᱮ ᱦᱮᱡ ᱠᱟᱱᱟ᱾ ᱦᱮᱸ, ᱤᱧ ᱢᱤᱱᱟᱹᱧᱟ, ᱟᱨ ᱠᱨᱤᱥᱱᱟ ᱫᱟ ᱢᱮᱱᱟᱭᱟ, ᱥᱟᱶᱛᱮ ᱥᱚᱧᱡᱤᱛ ᱫᱟ ᱢᱮᱱᱟᱭᱟ, ᱟᱨ ᱥᱟᱶᱛᱮ ᱟᱨᱚ ᱠᱚ ᱦᱤᱡᱩᱜ ᱠᱟᱱᱟ ᱠᱚ ᱦᱤᱨᱳ ᱦᱤᱨᱳᱭᱤᱱ᱾ ᱛᱚ ᱩᱱᱠᱩ ᱦᱟᱸᱜ ᱛᱷᱚᱲᱟ ᱣᱮᱴᱤᱝ ᱨᱮ ᱢᱮᱱᱟᱜ ᱞᱮᱭᱟ, ᱛᱤᱱᱟᱹᱜ ᱠᱚ ᱦᱤᱡᱩᱜ ᱠᱟᱱᱟ, ᱦᱟᱱᱛᱮ ᱨᱮ ᱢᱮᱱᱟᱜ ᱠᱚᱣᱟ᱾ ᱛᱚ ᱴᱷᱤᱠ ᱜᱮᱭᱟ, ᱵᱚᱱ ᱧᱮᱞᱟ ᱟᱨ ᱪᱮᱫ ᱠᱚ ᱦᱩᱭᱩᱜᱼᱟ, ᱪᱮᱫ ᱠᱚ ᱵᱟᱝ, ᱡᱚᱛᱚ ᱵᱚᱱ ᱧᱮᱞᱟ᱾ ᱱᱤᱛᱚᱜ ᱵᱚᱱ ᱧᱮᱞ ᱠᱚᱣᱟ ᱩᱱᱠᱩ ᱪᱮᱛᱟᱱ ᱨᱮ ᱩᱱᱠᱩ ᱵᱞᱚᱜ, ᱢᱟᱱᱮ ᱵᱷᱤᱰᱤᱭᱳ ᱡᱟᱦᱟᱸ ᱵᱮᱱᱟᱣ ᱦᱩᱭᱩᱜ ᱠᱟᱱᱟ, ᱚᱱᱟ ᱠᱚ ᱵᱮᱱᱟᱣᱮᱫ ᱠᱟᱱᱟ᱾ ᱛᱚ ᱫᱮᱞᱟ ᱵᱚᱱ ᱧᱮᱞ ᱠᱚᱣᱟ ᱩᱱᱠᱩ ᱪᱮᱫ ᱞᱮᱠᱟ ᱱᱚᱣᱟ ᱯᱷᱮᱥᱚᱱ ᱡᱟᱦᱟᱸ ᱣᱮᱞᱥᱚᱱ ᱢᱟᱨᱴ ᱠᱟᱱᱟ, ᱚᱱᱟ ᱚᱸᱰᱮ ᱠᱚ ᱵᱮᱱᱟᱣᱮᱫ ᱠᱟᱱᱟ᱾ ᱟᱨ ᱱᱩᱠᱩ ᱯᱮ ᱧᱮᱞ ᱠᱚᱣᱟ, ᱴᱷᱤᱠ ᱜᱮᱭᱟ᱾ ᱱᱚᱰᱮ ᱱᱩᱠᱤᱱ ᱠᱤᱱ ᱞᱟᱹᱭ ᱠᱮᱫᱟ ᱡᱟᱦᱟᱸ ᱡᱮ ᱪᱮᱫ ᱞᱮᱠᱟ ᱦᱩᱭᱩᱜ ᱠᱟᱱᱟ, ᱪᱮᱫ ᱞᱮᱠᱟ ᱵᱟᱝ, ᱛᱤᱱᱟᱹᱜ ᱠᱚᱥᱴᱚ ᱦᱩᱭᱩᱜ ᱠᱟᱱᱟ᱾ ᱟᱹᱰᱤ ᱟᱸᱴ ᱠᱚᱥᱴᱚ ᱦᱩᱭᱩᱜ ᱠᱟᱱᱟ ᱱᱚᱰᱮ ᱣᱮᱞᱥᱚᱱ ᱢᱟᱨᱴ ᱨᱮ ᱦᱮᱡ ᱠᱟᱛᱮ, ᱱᱚᱰᱮ ᱥᱩᱴᱤᱝ ᱠᱚ᱾ ᱟᱨ ᱛᱚᱯᱮ ᱧᱮᱞᱮᱫ ᱠᱟᱱ ᱜᱮᱭᱟ ᱛᱤᱱᱟᱹᱜ ᱠᱚᱥᱴᱚ ᱦᱩᱭᱩᱜ ᱠᱟᱱᱟ ᱟᱨ ᱛᱤᱱᱟᱹᱜ ᱡᱷᱮᱞᱱᱟ ᱯᱟᱲᱟᱜ ᱠᱟᱱᱟ, ᱦᱟᱱᱛᱮ ᱱᱟᱛᱮ ᱫᱟᱹᱲ ᱫᱷᱩᱯ᱾ ᱛᱚ ᱜᱟᱛᱮ ᱠᱚ, ᱧᱮᱞ ᱠᱮᱫ ᱛᱟᱵᱚᱱ ᱯᱮ ᱱᱚᱣᱟ ᱵᱷᱤᱰᱤᱭᱳ, ᱱᱚᱣᱟ ᱵᱞᱚᱜᱥ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ ᱟᱨ ᱪᱮᱫ ᱞᱮᱠᱟ ᱫᱚ ᱵᱟᱝ᱾ ᱟᱨ ᱱᱚᱣᱟ ᱵᱞᱚᱜᱥ ᱵᱷᱤᱰᱤᱭᱳ ᱵᱮᱱᱟᱣ ᱦᱩᱭᱩᱜ ᱠᱟᱱ ᱜᱮᱭᱟ ᱟᱨ ᱯᱮ ᱧᱮᱞᱮᱫ ᱠᱟᱱ ᱜᱮᱭᱟ᱾ ᱛᱚ ᱜᱟᱛᱮ ᱠᱚ, ᱟᱥ ᱢᱮᱱᱟᱜᱼᱟ ᱡᱮ ᱢᱮᱱᱛᱮ ᱱᱚᱣᱟ ᱵᱷᱤᱰᱤᱭᱳ ᱡᱟᱦᱟᱸ ᱞᱮ ᱵᱮᱱᱟᱣ ᱟᱠᱟᱫ, ᱱᱚᱣᱟ ᱟᱯᱮ ᱯᱮ ᱠᱩᱥᱤᱭᱟᱜᱼᱟ ᱟᱨ ᱟᱯᱮ ᱢᱚᱡᱽ ᱯᱮ ᱵᱩᱡᱷᱟᱹᱣᱟ᱾ ᱟᱨ ᱱᱚᱣᱟ ᱫᱚ SKR talent ᱵᱚᱭ ᱨᱮ ᱦᱤᱡᱩᱜ ᱠᱟᱱ ᱛᱟᱵᱚᱱᱟ᱾ ᱟᱨ ᱮᱠᱫᱚᱢ ᱤᱱᱟᱹᱜ ᱯᱷᱮᱱᱴᱟᱥᱴᱤᱠ ᱥᱚᱝ ᱞᱮ ᱵᱮᱱᱟᱣ ᱟᱠᱟᱫ ᱱᱚᱣᱟ, ᱡᱟᱦᱟᱸ ᱫᱚ ᱟᱯᱮ ᱧᱮᱞ ᱛᱮᱜᱮ ᱢᱚᱱᱮ ᱡᱤᱣᱤ ᱮᱠᱫᱚᱢ ᱪᱮᱦᱚᱞ ᱪᱮᱯᱮᱞ ᱩᱛᱟᱹᱨᱚᱜ ᱛᱟᱯᱮᱭᱟ᱾ ᱚᱱᱟ ᱤᱭᱟᱹᱛᱮ ᱟᱯᱮ ᱴᱷᱮᱱ ᱟᱥ ᱢᱮᱱᱟᱜᱼᱟ, ᱱᱚᱣᱟ ᱥᱟᱵᱥᱠᱨᱟᱭᱤᱵ ᱠᱟᱛᱮ ᱫᱚᱦᱚ ᱠᱟᱯᱮ ᱱᱚᱣᱟ ᱪᱮᱱᱮᱞ ᱫᱚ SKR talent ᱵᱚᱭ᱾ ᱟᱨ ᱱᱤᱭᱩ ᱱᱤᱭᱩ ᱥᱚᱝ ᱦᱤᱡᱩᱜᱼᱟ᱾ ᱟᱨ ᱱᱚᱣᱟ ᱨᱮ ᱡᱟᱦᱟᱸᱭ ᱥᱤᱝᱜᱟᱨ ᱠᱟᱱᱟᱭ, ᱩᱱᱤ ᱦᱚᱸ ᱟᱹᱰᱤ ᱟᱸᱴᱮ ᱠᱳᱥᱤᱥ ᱠᱟᱜᱼᱟᱭ, ᱢᱮᱦᱱᱚᱛ ᱠᱟᱜᱼᱟᱭ, ᱰᱟᱭᱨᱮᱠᱴᱚᱨ ᱦᱚᱸ ᱟᱹᱰᱤ ᱠᱳᱥᱤᱥ ᱠᱟᱜᱼᱟᱭ, ᱢᱮᱦᱱᱚᱛ ᱠᱟᱜᱼᱟᱭ, ᱥᱟᱶᱛᱮ ᱠᱳᱨᱤᱭᱳᱜᱨᱟᱯᱷᱟᱨ ᱦᱚᱸ ᱟᱹᱰᱤ ᱟᱸᱴᱮ ᱢᱮᱦᱱᱚᱛᱮᱫ ᱠᱟᱱᱟ, ᱟᱨ ᱥᱟᱶᱛᱮ ᱦᱤᱨᱳ ᱟᱨ ᱦᱤᱨᱳᱭᱤᱱ ᱦᱚᱸ ᱟᱹᱠᱤᱱᱟᱜ ᱨᱤᱭᱮᱠᱥᱚᱱ, ᱟᱹᱠᱤᱱᱟᱜ ᱮᱠᱥᱚᱱ ᱟᱹᱰᱤ ᱟᱸᱴ ᱡᱚᱵᱚᱨᱡᱚᱥᱛ ᱠᱤᱱ ᱮᱢ ᱠᱟᱜᱼᱟ ᱟᱨ ᱟᱹᱰᱤ ᱟᱸᱴ ᱠᱤᱱ ᱠᱳᱥᱤᱥ ᱠᱟᱜᱼᱟ, ᱠᱩᱨᱩᱢᱩᱴᱩ ᱠᱟᱜᱼᱟ ᱠᱤᱱ, ᱛᱟᱠᱤ ᱱᱚᱣᱟ ᱵᱷᱤᱰᱤᱭᱳ ᱱᱟᱯᱟᱭ ᱵᱮᱱᱟᱜ ᱟᱨ ᱱᱟᱯᱟᱭ ᱧᱮᱞᱚᱜᱚᱜ ᱟᱨ ᱟᱯᱮ ᱦᱚᱸ ᱢᱚᱡᱽ ᱯᱮ ᱵᱩᱡᱷᱟᱹᱣ᱾ ᱟᱨ ᱱᱟᱯᱟᱭ ᱵᱚᱱ ᱵᱩᱡᱷᱟᱹᱣ ᱞᱮᱠᱷᱟᱡ ᱱᱚᱝᱠᱟ ᱜᱮ ᱟᱯᱮ ᱛᱟᱞᱟᱨᱮ ᱟᱨᱦᱚᱸ ᱱᱤᱭᱩ ᱱᱤᱭᱩ ᱥᱚᱝ ᱦᱤᱡᱩᱜ ᱨᱮᱱᱟᱜ ᱞᱮ ᱪᱮᱥᱴᱟᱭᱟ, ᱠᱩᱨᱩᱢᱩᱴᱩᱭ ᱯᱮ᱾ ᱟᱨ चलो निकलो। ᱛᱚ ᱦᱩᱭᱱᱟ, ᱱᱚᱰᱮᱱᱟᱜ ᱥᱩᱴᱤᱝ ᱫᱚ ᱯᱩᱨᱟᱹᱣᱱᱟ᱾ ᱟᱨ ᱱᱩᱭ ᱯᱮ ᱠᱮᱢᱮᱨᱟ ᱫᱟᱫᱟ ᱯᱮ ᱧᱮᱞᱮᱭᱟ, ᱟᱨ ᱱᱩᱭᱟᱜ ᱤᱱᱴᱟᱨᱵᱷᱤᱭᱩ ᱦᱟᱸᱜ ᱠᱤᱪᱷᱩ ᱜᱷᱟᱹᱲᱤᱡ ᱛᱟᱭᱚᱢ ᱵᱚᱱ ᱦᱟᱛᱟᱣ ᱮᱫᱟ᱾ ᱟᱯᱮ ᱯᱮ ᱧᱮᱞᱟ, ᱱᱤᱛᱚᱜ ᱫᱚ ᱱᱚᱣᱟ ᱞᱳᱠᱮᱥᱚᱱ ᱞᱮ ᱥᱮᱴᱮᱨ ᱟᱠᱟᱱᱟ, ᱟᱨ ᱡᱟᱦᱟᱸ ᱫᱚ ᱱᱚᱰᱮ ᱜᱮ ᱦᱟᱸᱜ ᱞᱟᱥᱴ ᱥᱚᱝ ᱵᱮᱱᱟᱜ ᱠᱟᱱᱟ, ᱟᱨ ᱱᱤᱛᱚᱜ ᱫᱚ ᱞᱟᱥᱴ ᱥᱚᱝ ᱠᱟᱱᱟ᱾ ᱟᱯᱮ ᱯᱮ ᱧᱮᱞ ᱫᱟᱲᱮᱭᱟᱜᱼᱟ, ᱱᱤᱛᱚᱜ ᱫᱚ ᱮᱠᱫᱚᱢ ᱞᱟᱥᱴ ᱥᱚᱝ ᱠᱟᱱᱟ ᱵᱚᱞᱮ, ᱴᱷᱤᱠ ᱜᱮᱭᱟ᱾ ᱛᱚ ᱱᱚᱜᱼᱚᱭ ᱵᱮᱞᱟ ᱦᱚᱸᱭ ᱰᱩᱵᱩᱡ ᱮᱱᱟ ᱱᱤᱛᱚᱜ, ᱟᱨ ᱱᱚᱣᱟ ᱥᱤᱝᱜᱤᱝ, ᱢᱟᱱᱮ ᱱᱚᱣᱟ ᱥᱚᱝ ᱦᱚᱸ ᱢᱩᱪᱟᱹᱫᱚᱜ ᱠᱟᱱᱟ᱾ ᱛᱚ ᱴᱷᱤᱠ ᱜᱮᱭᱟ, ᱛᱚᱵᱮ ᱥᱮᱨᱮᱧ ᱫᱚ ᱱᱚᱰᱮ ᱜᱮ ᱢᱩᱪᱟᱹᱫ ᱮᱱᱟ, ᱟᱨ ᱧᱟᱯᱟᱢ ᱵᱚᱱ ᱟᱨ ᱚᱱᱠᱟ ᱜᱮ ᱱᱮᱠᱥᱴ ᱱᱟᱯᱟᱭ ᱵᱞᱚᱜᱥ ᱵᱷᱤᱰᱤᱭᱳ ᱨᱮ᱾ ᱟᱨ ᱴᱷᱤᱠ ᱜᱮᱭᱟ, ᱛᱚᱵᱮ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱱᱚᱣᱟ ᱵᱷᱤᱰᱤᱭᱳ ᱡᱟᱦᱟᱸ ᱦᱤᱡᱩᱜ ᱠᱟᱱᱟ SKR Talent Boy YouTube channel ᱨᱮ, ᱟᱨ ᱚᱱᱟ ᱥᱟᱯᱳᱨᱴ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱟᱨ ᱪᱮᱫ ᱤᱧ ᱢᱮᱱᱟ, ᱵᱟᱥ ᱱᱤᱭᱟᱹ ᱠᱚ ᱢᱮᱱ ᱠᱟᱛᱮ ᱜᱮ ᱛᱮᱦᱮᱧᱟᱜ ᱱᱚᱣᱟ ᱠᱟᱛᱷᱟ ᱫᱚᱧ ᱢᱩᱪᱟᱹᱫ ᱛᱟᱵᱚᱱᱟ᱾ ᱢᱟ ᱟᱪᱪᱷᱟ, ᱡᱚᱦᱟᱨ᱾ चलिए, तो आप दोनों को कैसा लगा आज का वीडियो शूट करने में? मजा तो आया, बट थोड़ा मिस्टेक हो गया डांस में, बुरा लग रहा है, बट बुरा फील नहीं करना चाहिए। अच्छा ठीक है, जो बुरा होता है वो अच्छे के लिए ही होता है। हाँ। तो आज का शूट बहुत अच्छा लगा ना? बहुत अच्छा, बहुत अच्छा। अरे बुरा जो होता है ना, या फिर जो भी गलत होता है, वो अच्छे के लिए ही होता है। तो ठीक है, कुछ बोलना है तो आप दोनों बोलिए। आज हम लोग का आखिरी दिन, कल हम लोग चले। हाँ। सही में आखिरी दिन है ना? निकल लेना कल, कल मेरे को। अच्छा। और ठीक है, ये दोनों का वीडियो, मतलब ये लोग के एल्बम में शूट किया है, देखिएगा कैसे नाचा है, कैसे क्या किया है। हाँ, गलती होगा तो कमेंट मत कीजिएगा कि गलत किए हैं। हाँ, अच्छा। सपोर्ट। अच्छा ठीक है, सपोर्ट कीजिएगा। और अच्छा करेंगे ये लिख के भी। हाँ। अच्छा, मेरा अगले और ये ब्लॉग्स वीडियो के बारे में कुछ बोल दीजिए आप लोग के। हाँ, कि आपका चैनल सब्सक्राइब बढ़ते ही जाए, बढ़ते ही जाए। उधर देख के किसको बोल रही है ना? नहीं, हम आपको बोल रहे हैं। मैं उधर देख रही है। कुछ नहीं, बस इतना ही कहना चाहते हैं। अच्छा ठीक, तो सपोर्ट, आप लोग भी सपोर्ट कीजिए। हाँ, ठीक है। और इस चैनल को लाइक कीजिए, सब्सक्राइब कीजिए और बेल आइकन दबाना ना भूलें। और ढेर सारा प्यार। प्यार से नहीं कुछ होने वाला, सब्सक्राइब चाहिए, लाइक चाहिए। हाँ, तो प्यार मिलेगा तब ना। क्यों नहीं, एकदम मिलेगा, एकदम मिलेगा। सपोर्ट, सपोर्ट। एकदम मिलेगा। चलिएगा ऐसे ही। ठीक है, तब ठीक, बाय। ᱜᱚᱨᱮ ᱜᱚᱨᱮ ᱜᱟᱞ ᱟᱢᱟ ᱳᱴ ᱧᱮᱞᱚᱜ ᱞᱟᱞᱤ, ᱪᱚᱥᱢᱟ ᱞᱟᱜᱟᱣ ᱠᱟᱛᱮ ᱧᱮᱞᱚᱜ ᱟᱭᱮᱢ ᱵᱷᱟᱞᱤ᱾ ᱠᱩᱲᱤ ᱟᱢ ᱡᱤᱱᱥ ᱣᱟᱞᱤ᱾